ᱢᱟ, ᱢᱟ, ᱦᱤᱡᱩᱜ ᱢᱮ, ᱦᱤᱡᱩᱜ ᱢᱮ, ᱯᱟᱲᱟᱜ ᱟᱢ᱾ ᱮᱱᱟ, ᱚᱱᱟ ᱫᱚᱞᱤᱧ ᱫᱩᱞᱟᱹᱲᱚᱜ ᱠᱟᱱ ᱛᱟᱦᱮᱸᱫ᱾ ᱟᱵᱮᱱ? ᱦᱳᱭ, ᱤᱧ ᱫᱚ᱾ ᱟᱵᱮᱱ ᱫᱩᱞᱟᱹᱲᱚᱜ? ᱦᱳᱭ, ᱦᱳᱭ᱾ ᱩᱱᱤ ᱫᱚ ᱚᱠᱚᱭ ᱠᱟᱱᱟ? ᱩᱱᱤ, ᱩᱱᱤ? ᱦᱮᱸ? ᱤᱭᱟᱹ ᱠᱟᱱᱟᱭ, ᱩᱱᱤ ᱤᱧ ᱜᱚᱜᱚ ᱟᱡ ᱡᱟᱶᱟᱭ ᱨᱮᱱ ᱠᱚᱲᱟ᱾ ᱟᱢ ᱨᱮᱱ ᱫᱚ ᱚᱠᱚᱭ? ᱤᱧ ᱨᱮᱱ ᱫᱚ ᱚᱠᱚᱭ ᱠᱟᱱᱟᱭ? ᱤᱧ ᱜᱚᱜᱚ ᱟᱡ ᱡᱟᱶᱟᱭ ᱨᱮᱱ ᱠᱚᱲᱟ᱾ ᱦᱮᱸᱫᱟ ᱵᱚᱭᱦᱟ ᱠᱟᱱ ᱞᱤᱧ᱾ ᱤᱧ ᱦᱚᱸ ᱤᱧ ᱵᱟᱵᱟ ᱟᱡ ᱵᱟᱹᱦᱩ ᱨᱮᱱ ᱜᱤᱫᱽᱨᱟᱹ ᱠᱟᱹᱱᱟᱹᱧ᱾ ᱵᱚᱭᱦᱟ ᱠᱟᱱᱟ᱾ ᱦᱳᱭ, ᱵᱚᱭᱦᱟ᱾ ᱦᱳᱭ, ᱫᱟᱫᱟ ᱟᱭᱮᱱ᱾ ᱟᱢ ᱫᱟᱫᱟ? ᱦᱳᱭ, ᱤᱧ ᱫᱟᱫᱟ᱾ ᱟᱫᱚ ᱟᱪᱪᱷᱟ, ᱟᱵᱮᱱ ᱫᱚ ᱱᱚᱝᱠᱟ ᱜᱮ ᱡᱟᱹᱫᱩ ᱵᱮᱱ ᱩᱫᱩᱜ ᱵᱟᱲᱟᱭᱟ? ᱱᱚᱝᱠᱟ ᱜᱮᱞᱤᱧ ᱩᱫᱩᱜ ᱵᱟᱲᱟᱭ ᱫᱚ᱾ ᱟᱫᱚ ᱪᱤᱠᱟᱹᱭᱟᱢ, ᱨᱮᱸᱜᱮᱡ ᱱᱟᱪᱟᱨ ᱚᱲᱟᱜ ᱨᱮᱠᱚ ᱡᱚᱱᱚᱢ ᱟᱠᱟᱫ ᱞᱤᱧᱟᱹ, ᱡᱟᱦᱟᱱᱟᱜ ᱵᱟᱝ ᱪᱤᱠᱟᱹᱭ ᱦᱩᱭᱩᱜ ᱛᱮᱜᱮ ᱦᱩᱭᱩᱜᱼᱟ᱾ ᱵᱟᱝ? ᱪᱮᱫ ᱠᱚᱵᱮᱱ ᱪᱤᱠᱟᱹᱭᱟ? ᱡᱚᱛᱚᱣᱟᱜ ᱜᱮ, ᱫᱟᱜ ᱥᱮᱫ ᱦᱚᱸᱞᱤᱧ ᱫᱩᱲᱩᱵᱚᱜ ᱜᱮᱭᱟ᱾ ᱦᱮᱸ, ᱚᱱᱟ ᱠᱚᱦᱚᱸ ᱟᱨ ᱤᱭᱟᱹᱛᱮ, ᱤᱭᱟᱹ ᱠᱚᱦᱚᱸ ᱵᱚᱞᱮ᱾ ᱪᱮᱫ? ᱦᱮᱸ, ᱨᱟᱪᱟ ᱛᱮᱦᱚᱸ ᱞᱤᱧ ᱪᱟᱞᱟᱜ ᱜᱮᱭᱟ᱾ ᱠᱟᱹᱢᱤ ᱠᱚᱢᱟ ᱵᱟᱹᱧ ᱵᱟᱰᱟᱭᱟ, ᱪᱮᱫ ᱮᱢ ᱞᱟᱹᱭᱟ ᱮᱸᱜᱟᱛ ᱱᱟᱜ᱾ ᱮᱱᱟ, ᱟᱪᱪᱷᱟ, ᱵᱟᱲᱟᱭᱟᱢ ᱪᱮ, ᱩᱱᱤᱭᱟᱜ ᱢᱟ ᱯᱩᱫᱩᱡ ᱠᱟᱱ ᱛᱟᱭᱟ᱾ ᱟᱢᱟᱜ ᱧᱩᱛᱩᱢ ᱫᱚ ᱪᱮᱫ ᱢᱮᱱ ᱠᱮᱜᱼᱟ, ᱦᱮᱸ? ᱤᱧᱟᱹᱜ ᱧᱩᱛᱩᱢ? ᱦᱳᱭ, ᱦᱳᱭ᱾ ᱤᱧᱟᱹᱜ ᱧᱩᱛᱩᱢ ᱫᱚᱢ ᱪᱤᱠᱟᱹᱭᱟ ᱱᱤᱛᱚᱜ ᱫᱚ? ᱪᱤᱠᱟᱹᱭᱟᱠᱚ ᱧᱩᱛᱩᱢ ᱫᱚ? ᱪᱤᱠᱟᱹᱭᱟᱠᱚ ᱱᱟ, ᱪᱤᱠᱟᱹᱭᱟᱠᱚ? ᱵᱟᱯᱞᱟ ᱨᱮᱠᱚ ᱜᱚᱰᱷᱮᱲᱟ, ᱧᱩᱛᱩᱢ ᱠᱚ ᱜᱚᱰᱷᱮᱲᱟ᱾ ᱟᱨ ᱵᱟᱝᱠᱷᱟᱱ ᱫᱚ ᱟᱸᱫᱷᱤ ᱛᱮ ᱟᱞᱮᱭᱟᱜ ᱪᱷᱟᱹᱯᱨᱤ ᱵᱷᱤᱸᱫᱟᱹᱲ ᱞᱮᱱᱠᱷᱟᱱ ᱟᱢᱟᱜ ᱧᱩᱛᱩᱢ ᱛᱮᱧ ᱴᱤᱵᱷᱤ ᱠᱟᱜᱼᱟ᱾ ᱮᱭᱟ, ᱮᱱᱟᱱᱚᱜ ᱨᱮ ᱧᱩᱛᱩᱢ ᱮ ᱦᱚᱦᱚ ᱟᱹᱫᱤᱧᱟ, ᱟᱫᱚ ᱵᱟᱢ ᱫᱤᱥᱟᱹ ᱞᱮᱫᱟ? ᱦᱮᱸ? ᱮᱱᱟᱭ ᱵᱟᱹᱧ ᱤᱭᱟᱹ ᱞᱮᱜᱼᱟ᱾ ᱢᱟ ᱞᱟᱹᱭ ᱜᱚᱫ ᱠᱟᱜ ᱢᱮ ᱢᱟ᱾ ᱤᱧᱟᱹᱜ ᱧᱩᱛᱩᱢ ᱫᱚ ᱡᱷᱟᱞᱢᱩᱲᱤ᱾ ᱦᱮᱸ? ᱡᱷᱟᱞᱢᱩᱲᱤ᱾ ᱚ, ᱡᱷᱟᱞᱢᱩᱲᱤ᱾ ᱦᱮᱸᱫᱟᱭᱟ, ᱡᱷᱟᱞᱢᱩᱲᱤ ᱱᱩᱭᱟᱜ ᱧᱩᱛᱩᱢ ᱫᱚᱠᱚ ᱛᱚᱜᱚᱡᱮᱜᱼᱟ ᱥᱮ ᱪᱮᱫ? ᱡᱷᱟᱞᱢᱩᱲᱤ ᱟᱹᱞᱩ ᱪᱚᱯ ᱠᱚᱫᱚ ᱵᱟᱝᱟ? ᱤᱱᱠᱟᱛᱮ ᱧᱩᱛᱩᱢ ᱵᱟᱢ ᱟᱸᱡᱚᱢ ᱧᱟᱢ ᱮᱫᱟ, ᱦᱮᱸ? ᱟᱡ ᱜᱮ ᱮᱦᱚᱵᱟ ᱟᱨ ᱱᱟᱦᱟᱜ ᱟᱢ ᱡᱟᱦᱟᱸ ᱞᱮᱠᱟ ᱠᱷᱟᱡ ᱫᱚ ᱱᱮ ᱦᱚᱲ ᱠᱮᱥᱟᱢᱟ᱾ ᱠᱮᱥᱟᱢᱟᱭ ᱛᱮ᱾ ᱮ ᱱᱟ, ᱟᱪᱪᱷᱟ, ᱠᱟᱹᱴᱤᱡ ᱵᱟᱞᱟᱝ ᱵᱤᱞᱚᱢᱟ, ᱦᱳᱭ᱾ ᱩᱱᱠᱤᱱ ᱚᱠᱟ ᱛᱮᱠᱤᱱ ᱪᱟᱞᱟᱣ ᱮᱱᱟ, ᱦᱳᱭ᱾ ᱩᱱᱠᱤᱱ ᱦᱚᱸ ᱢᱟᱱᱮ ᱱᱟᱦᱟᱜ ᱥᱮᱸᱫᱽᱨᱟ ᱠᱤᱱ ᱦᱩᱭᱩᱜᱼᱟ᱾ ᱢᱮᱱᱮᱫ ᱛᱟᱦᱮᱱᱟᱹᱧ, ᱢᱳᱵᱟᱭᱤᱞ ᱠᱚ ᱢᱮᱱᱟᱜ ᱛᱟᱢᱟ? ᱤᱧᱟᱹᱜ ᱢᱳᱵᱟᱭᱤᱞ? ᱦᱳᱭ᱾ ᱵᱟᱹᱱᱩᱜ ᱛᱤᱧ ᱫᱚ᱾ ᱵᱟᱹᱱᱩᱜ ᱛᱟᱢᱟ? ᱵᱟᱹᱱᱩᱜᱼᱟ᱾ ᱤᱭᱟᱹ, ᱪᱤᱠᱟᱹᱛᱮ ᱨᱚᱯᱚᱲ ᱦᱩᱭᱩᱜᱼᱟ? ᱠᱟᱹᱴᱤᱡ ᱢᱤᱫᱴᱟᱝ᱾ ᱟᱞᱚ ᱴᱷᱤᱠᱟᱹᱭᱟ᱾ ᱟᱞᱚ ᱪᱮᱫ ᱦᱚᱸ ᱟᱞᱚᱢ ᱪᱤᱱᱛᱟᱹᱜᱼᱟ᱾ ᱤᱧ ᱮᱢᱟᱢᱟ ᱢᱳᱵᱟᱭᱤᱞ, ᱦᱮᱸ᱾ ᱟᱢ ᱴᱷᱮᱱ ᱢᱮᱱᱟᱜᱼᱟ? ᱢᱟᱹᱭ ᱫᱮᱜᱟ, ᱢᱟᱹᱭ᱾ ᱮᱸᱜᱟᱛ ᱛᱮᱱᱟᱜ ᱜᱮ᱾ ᱢᱳᱵᱟᱭᱤᱞ ᱤᱧ ᱮᱢᱟᱢᱟ ᱮᱱᱠᱷᱟᱱ ᱦᱚᱸ᱾ ᱮᱸᱫᱮ ᱚᱱᱟ ᱨᱮᱢᱟ ᱚᱱᱟ ᱤᱭᱟᱨᱯᱚᱰ ᱤᱧ ᱞᱟᱜᱟᱣ ᱠᱟᱜᱼᱟ᱾ ᱪᱮᱫ? ᱤᱭᱟᱨᱯᱚᱰ ᱥᱮ ᱪᱮᱫ ᱠᱚ ᱢᱮᱱᱟ? ᱚᱱᱮ ᱠᱩᱞᱩᱯ ᱫᱚ᱾ ᱚᱱᱟ ᱫᱚ ᱪᱮᱫ ᱤᱭᱟᱨᱯᱚᱰ ᱠᱚ ᱢᱮᱛᱟᱜᱼᱟ? ᱯᱟᱥᱯᱳᱨᱴ᱾ ᱚ, ᱯᱟᱥᱯᱳᱥ, ᱯᱟᱥᱯᱳᱥ᱾ ᱦᱳᱭ, ᱚᱱᱟ ᱯᱟᱥᱯᱳᱥ ᱤᱧ ᱞᱟᱜᱟᱣ ᱠᱟᱜᱼᱟ᱾ ᱵᱟᱝᱟ᱾ ᱦᱮᱸ? ᱚ, ᱯᱟᱥᱯᱳᱨᱴ᱾ ᱦᱳᱭ᱾ ᱤᱧ ᱫᱚ ᱮᱭᱟᱨᱯᱳᱨᱴ ᱠᱚᱧ ᱢᱮᱱᱟᱜ ᱠᱟᱱᱟ᱾ ᱦᱳᱭ, ᱚᱱᱟᱧ ᱞᱟᱜᱟ ᱟᱠᱟᱜᱼᱟ᱾ ᱟᱫᱚ ᱚᱱᱟ ᱠᱷᱟᱱ ᱫᱚ, ᱪᱚᱞᱚ ᱥᱮᱬᱟᱭ ᱢᱮ, ᱤᱧ ᱞᱟᱹᱭᱟᱢ ᱠᱟᱱᱟ, ᱚᱱᱟ ᱱᱟᱦᱟᱜ ᱤᱧ ᱮᱢᱟᱢᱟ, ᱚᱱᱟ ᱢᱳᱵᱟᱭᱤᱞ ᱤᱧ ᱮᱢᱟᱢᱟ, ᱦᱳᱭ᱾ ᱟᱢᱮᱢ ᱤᱢᱟᱹᱧ ᱜᱮᱭᱟ? ᱦᱳᱭ, ᱦᱳᱭ, ᱮᱢᱟᱢ᱾ ᱦᱳᱭ, ᱢᱟ ᱞᱟᱹᱭ ᱢᱮ᱾ ᱦᱳᱭ, ᱥᱮᱬᱟᱭ ᱢᱮ, ᱦᱳᱭ᱾ ᱦᱳᱭ᱾ ᱪᱚᱞᱚ᱾ 97 98 ᱴᱤᱠᱤ ᱫᱷᱟᱨᱤ ᱴᱟᱱ ᱵᱮ᱾ ᱪᱮᱫ? ᱚᱱᱟ ᱯᱟᱥᱯᱳᱨᱴ ᱠᱟᱱᱟ᱾ ᱚᱱᱟ? ᱦᱳᱭ, 97 98 ᱴᱤᱠᱤ ᱫᱷᱟᱨᱤ ᱴᱟᱱ ᱵᱮ᱾ ᱦᱟᱯᱳᱭ, ᱟᱢ ᱯᱚᱱᱚᱡ ᱠᱟᱱ ᱛᱟᱢᱟ᱾ ᱡᱷᱤᱡᱚᱜᱼᱟ ᱥᱮ ᱵᱟᱝ ᱡᱷᱤᱡᱚᱜᱼᱟ, ᱯᱟᱥᱮᱡ ᱵᱟᱹᱧ ᱫᱤᱥᱟᱹᱭ ᱠᱷᱟᱡ? ᱵᱟᱢ ᱫᱤᱥᱟᱹᱭ ᱠᱷᱟᱱ ᱫᱚ ᱟᱞᱚᱢ ᱢᱚᱴᱷᱮ ᱢᱚᱴᱷᱮ ᱟᱞᱚᱢ ᱪᱤᱱᱛᱟᱹᱭᱟ, ᱥᱟᱯᱷᱟ ᱠᱟᱛᱮᱧ ᱮᱢᱟᱢᱟ᱾ ᱤᱧ ᱫᱚ ᱱᱚᱢᱵᱚᱨ ᱜᱮ ᱤᱢᱟᱹᱧ ᱢᱮᱥᱮ᱾ ᱦᱚᱸ, ᱱᱚᱢᱵᱚᱨ ᱤᱧ ᱮᱢᱟᱢ ᱠᱟᱱᱟ, ᱦᱳᱭ᱾ ᱦᱳᱭ᱾ ᱱᱚᱢᱵᱚᱨ ᱭᱟᱫ ᱢᱮ, ᱭᱟᱫ ᱢᱮ ᱱᱚᱢᱵᱚᱨ᱾ ᱦᱳᱭ᱾ 69 69 12 72 20᱾ ᱪᱮᱫ? ᱪᱮᱫ ᱮᱢ ᱨᱚᱲ ᱠᱮᱫᱟ? ᱦᱮᱸ? ᱪᱮᱫ ᱮᱢ ᱨᱚᱲ ᱠᱮᱫᱟ? ᱟᱢ, ᱦᱚᱸᱜᱼᱚᱭ ᱱᱚᱝᱠᱟ᱾ ᱵᱤᱫᱷᱩᱣᱟᱹ ᱟᱭᱳ ᱦᱚᱲ ᱥᱟᱱᱟᱢ ᱯᱞᱮᱴ ᱱᱚᱢᱵᱚᱨ ᱭᱟᱢ ᱫᱟᱞ ᱞᱚᱴᱚᱡ ᱪᱟᱵᱟᱭ ᱛᱤᱧ᱾ ᱪᱮᱫᱟᱜ ᱱᱚᱰᱮ ᱜᱮ ᱯᱟᱴᱟᱥ? ᱩᱱᱟᱹᱜ ᱢᱟᱨᱟᱝ ᱦᱚᱲᱢᱚ ᱢᱮᱱᱟᱜ ᱛᱤᱧᱟ, ᱱᱚᱛᱮ ᱫᱟᱞᱮᱧ ᱢᱮ᱾ ᱮᱭᱟ, ᱟᱢ ᱫᱚ ᱱᱚᱢᱵᱚᱨ ᱮᱢ ᱤᱢᱟᱹᱧ ᱠᱟᱱᱟ ᱥᱮ ᱤᱧᱮᱢ ᱮᱜᱮᱨ ᱫᱤᱧᱟ? ᱨᱟᱹᱜᱤ ᱠᱟᱱᱟ᱾ ᱮᱱᱟ ᱯᱷᱳᱱ ᱱᱚᱢᱵᱚᱨ ᱤᱧ ᱮᱢᱟᱢ ᱠᱟᱱᱟ, 69 69 12 72 20᱾ ᱟᱫᱚ ᱚᱱᱟ ᱫᱚ ᱮᱜᱮᱨ ᱫᱚ ᱵᱟᱝ ᱦᱩᱭᱱᱟ? ᱮ ᱫᱩᱸᱫᱷᱤ ᱟᱭᱳ ᱦᱚᱲᱭᱟ, ᱚᱠᱟ ᱞᱮᱠᱟ ᱠᱚ ᱡᱟᱱᱟᱢ ᱟᱠᱟᱫᱮᱭᱟ? ᱮᱸᱜᱟᱛ ᱛᱮᱱᱟᱜ ᱡᱟᱱᱟᱢ ᱟᱠᱟᱱᱟᱭ ᱥᱮ ᱰᱩᱞᱩᱰᱩᱝ ᱞᱮᱠᱟ ᱜᱩᱲᱦᱟᱹ ᱠᱟᱛᱮ ᱧᱩᱨ ᱟᱠᱟᱱᱟ? ᱦᱮᱸ, ᱨᱟᱹᱜᱤ ᱜᱮᱢ ᱟᱹᱭᱠᱟᱹᱣᱟ᱾ ᱟᱞᱚᱢ ᱨᱟᱹᱜᱤ ᱦᱚᱪᱚᱧᱟ ᱞᱟᱜᱟᱱᱟ, ᱢᱩ ᱵᱷᱤᱛᱨᱤ ᱨᱮ ᱵᱚᱞᱚ ᱠᱟᱛᱮ ᱞᱟᱝ ᱠᱩᱦᱟᱹ ᱜᱚᱡ ᱢᱮᱭᱟ᱾ ᱦᱳᱭ, ᱠᱩᱦᱟᱹ ᱜᱚᱡᱤᱧ ᱢᱮ᱾ ᱱᱟᱢᱵᱟᱨ ᱵᱟᱢ ᱮᱢ ᱫᱟᱲᱮᱭᱟᱹᱧ ᱠᱟᱱᱟ᱾ ᱮᱱᱟᱧ ᱢᱮᱱᱮᱫ ᱛᱟᱦᱮᱱ, ᱵᱟᱲᱟᱭᱟᱢ, ᱱᱚᱢᱵᱚᱨᱤᱧ ᱞᱟᱹᱭᱟᱢ ᱠᱟᱱ ᱛᱟᱦᱮᱱ, ᱤᱭᱟᱹ᱾ ᱵᱟᱝ ᱦᱩᱭ ᱠᱟᱱᱟ᱾ ᱢᱟ ᱧᱮᱞᱮ ᱢᱮ᱾ ᱮᱱᱮ ᱜᱮᱞᱤᱧ ᱮᱦᱚᱵ ᱟᱠᱟᱫᱟ ᱜᱚᱞᱯᱚ, ᱩᱱᱤ ᱢᱟ ᱵᱟᱝ ᱦᱩᱭ ᱠᱟᱱᱟ᱾ ᱤᱭᱟᱹ, ᱮᱱᱮ ᱜᱮᱞᱤᱧ ᱮᱛᱚᱦᱚᱵ ᱟᱠᱟᱫ ᱜᱚᱞᱯᱚ, ᱟᱨ ᱱᱤᱛᱮᱢ ᱧᱤᱨ ᱦᱮᱡ ᱜᱚᱫ ᱟᱠᱟᱱᱟ᱾ ᱭᱟ, ᱠᱟᱹᱴᱤᱡ ᱫᱟᱱᱟᱝ ᱞᱮᱱ ᱢᱮ᱾ ᱟᱫᱚ ᱦᱮᱡ ᱛᱮᱫᱚ ᱪᱮᱫ ᱪᱤᱠᱟᱹᱭᱮᱱᱟ? ᱤᱭᱟᱹ, ᱞᱟᱡᱟᱜ ᱟᱭ᱾ ᱟᱫᱚᱧ ᱪᱮᱫᱟ? ᱫᱟᱱᱟᱝᱚᱜ ᱢᱮ᱾ ᱫᱟᱱᱟᱝᱚᱜ ᱢᱮ᱾ ᱪᱟᱦᱟᱵ ᱵᱟᱲᱟᱭᱮᱜᱼᱟ᱾ ᱢᱟ ᱧᱮᱞ, ᱟᱨᱦᱚᱸ ᱦᱤᱡᱩᱜ ᱢᱮ᱾ ᱪᱟᱞᱟᱜ ᱢᱮ᱾ ᱟᱪᱪᱷᱟ, ᱵᱮᱱ ᱪᱮᱫ ᱞᱮᱠᱟ ᱵᱮᱱ ᱪᱤᱠᱟᱹᱭᱟ, ᱧᱮᱞ ᱠᱮᱢᱟᱞᱤᱧ᱾ ᱪᱟᱞᱟᱜ ᱟᱹᱧ, ᱪᱟᱞᱟᱜ ᱟᱹᱧ᱾ ᱪᱟᱞᱟᱜ ᱟᱢ ᱪᱮ ᱵᱟᱝ? ᱪᱟᱞᱟᱜ ᱪᱮ ᱵᱟᱝ? ᱚᱠᱟ ᱞᱮᱠᱟᱭ ᱵᱮᱸᱜᱮᱫ ᱟᱠᱟᱫ ᱠᱷᱮᱪᱚ ᱜᱩᱞᱤ ᱢᱮᱫ ᱜᱟᱲᱟᱝ᱾ ᱪᱟᱞᱟᱜ ᱢᱮ᱾ ᱮᱱᱟ, ᱚᱠᱟ ᱴᱷᱮᱱ ᱞᱟᱝ ᱜᱚᱞᱯᱚ ᱠᱟᱱ ᱛᱟᱦᱮᱸᱫ? ᱮᱱᱟ᱾ ᱦᱳᱭ᱾ ᱮᱱᱟ ᱱᱚᱢᱵᱚᱨᱤᱧ ᱞᱟᱹᱭᱟᱢ ᱠᱟᱱ ᱛᱟᱦᱮᱸᱫ, ᱢᱟᱱᱮ 69, 69, 12 72 20, ᱢᱟᱱᱮ 20᱾ ᱚᱱᱟ ᱜᱮ ᱵᱟᱢ ᱞᱟᱹᱭᱟ ᱟᱫᱚ? ᱚᱱᱟ ᱜᱮ ᱵᱟᱢ ᱞᱟᱹᱭᱟ᱾ ᱟᱫᱚ ᱦᱟᱱᱮ ᱟᱢ ᱫᱚ ᱨᱟᱹᱜᱤᱜ ᱠᱟᱱᱟ, 12 72 20᱾ 69, 69, 12 72 20, ᱢᱟᱱᱮ 20᱾ ᱦᱚᱲ ᱛᱤᱧ ᱞᱟᱹᱭ ᱠᱮᱜᱼᱟ ᱢᱩᱪᱟᱹᱫ ᱨᱮ᱾ ᱚᱱᱟ ᱜᱮ ᱟᱫᱚ ᱮᱦᱚᱵ ᱨᱮ ᱵᱟᱢ ᱞᱟᱹᱭ ᱞᱮᱫᱟ᱾ ᱪᱮᱫ ᱦᱚᱸ ᱵᱟᱠᱚ ᱴᱷᱤᱠᱟ᱾ ᱢᱟᱱᱮ, ᱤᱧ ᱜᱚᱲᱚᱢ ᱵᱟ ᱟᱹᱰᱤ ᱡᱳᱨᱮ ᱥᱮᱸᱫᱽᱨᱟᱭᱤᱧᱟ ᱯᱟᱥᱮ᱾ ᱦᱮᱸ᱾ ᱚᱠᱟ ᱠᱚᱨᱮ ᱪᱚ ᱩᱱᱤ ᱫᱚᱭ ᱫᱟᱬᱟᱱ ᱜᱮᱭᱟ᱾ ᱟᱨ ᱦᱳᱭ᱾ ᱧᱮᱞ ᱠᱚ ᱮᱢᱟᱱ ᱞᱤᱧ ᱠᱷᱟᱡ ᱮ ᱮᱜᱮᱨᱤᱧᱟ᱾ ᱤᱧ ᱫᱚ ᱚᱲᱟᱜ ᱤᱧ ᱢᱟᱲᱟᱝᱚᱜ ᱠᱟᱱᱟ᱾ ᱦᱳᱭ, ᱦᱳᱭ᱾ ᱦᱳᱭ᱾ ᱦᱳᱭ, ᱦᱳᱭ, ᱢᱟ᱾ ᱦᱳᱭ, ᱢᱟ᱾ ᱵᱟᱭ ᱵᱟᱭ᱾ ᱵᱟᱭ᱾ ᱵᱟᱭ ᱵᱟᱭ᱾ ᱵᱟᱭ᱾ ᱵᱟᱭ ᱵᱟᱭ᱾ ᱫᱚᱦᱲᱟ ᱧᱟᱯᱟᱢᱚᱜ ᱢᱮ ᱜᱤᱫᱽᱨᱟᱹ, ᱛᱟᱣᱟᱜ ᱢᱮᱭᱟ ᱞᱟᱝ ᱰᱷᱟᱭ ᱰᱷᱟᱭ᱾ ᱱᱮᱛᱟᱨ ᱠᱩᱲᱤ ᱜᱤᱫᱽᱨᱟᱹ ᱥᱟᱹᱨᱤ ᱜᱮ ᱠᱟᱹᱢᱤ ᱢᱟ ᱮᱠᱟᱞ ᱡᱟᱶᱟᱭ ᱢᱟᱠᱚ ᱡᱟᱶᱟᱭᱚᱜᱼᱟ, ᱢᱮᱱᱠᱷᱟᱱ ᱠᱟᱹᱢᱤ ᱢᱟ ᱫᱷᱮᱡ ᱵᱟᱹᱱᱩᱜ ᱛᱟᱠᱚᱣᱟ᱾ ᱟᱞᱮ ᱴᱷᱮᱱ ᱢᱤᱫᱴᱟᱝ ᱵᱟᱹᱦᱩ ᱠᱩᱲᱤ ᱠᱚ ᱵᱟᱯᱞᱟ ᱟᱹᱜᱩ ᱠᱟᱫᱮᱭᱟ, ᱩᱱᱤ ᱠᱟᱹᱢᱤ ᱜᱮ ᱫᱷᱮᱡ ᱵᱟᱹᱱᱩᱜ ᱛᱟᱭ᱾ ᱪᱟᱣᱞᱤ ᱜᱩᱢ ᱵᱟᱭ ᱵᱟᱰᱟᱭ, ᱪᱤᱠᱟᱹᱛᱮ ᱡᱚᱢ ᱦᱚᱪᱚ ᱢᱮᱭᱟ? ᱮᱠᱟᱞᱛᱮ ᱪᱟᱣᱞᱤ ᱜᱩᱢᱟ, ᱮᱠᱟᱞᱛᱮ ᱯᱟᱹᱦᱤᱞ ᱦᱮᱨᱮᱞ, ᱯᱟᱹᱦᱤᱞ ᱦᱮᱨᱮᱞ, ᱯᱟᱨᱟᱴ, ᱯᱟᱨᱟᱴ᱾ ᱪᱮᱫ ᱜᱩᱢ ᱦᱩᱭᱱᱟ ᱚᱱᱟ ᱯᱟᱹᱦᱤᱞ ᱦᱮᱨᱮᱞ, ᱯᱟᱹᱦᱤᱞ ᱯᱟᱨᱟᱴ, ᱯᱟᱨᱟᱴ ᱫᱚ? ᱪᱟᱣᱞᱤ ᱜᱩᱢᱟ ᱵᱚᱞᱮ ᱯᱟᱹᱦᱤᱞ ᱦᱮᱨᱮᱞ, ᱯᱟᱹᱦᱤᱞ ᱦᱮᱨᱮᱞ, ᱯᱟᱨᱟᱴ, ᱯᱟᱨᱟᱴ᱾ ᱵᱮᱡᱟᱭ ᱯᱟᱹᱦᱤᱞ ᱦᱮᱨᱮᱞ ᱜᱮ ᱯᱟᱨᱟᱴ ᱮ ᱢᱮ ᱛᱟᱦᱮᱸᱫ᱾ ᱱᱤᱛᱤᱡ ᱦᱮᱨᱮᱞ ᱫᱚ ᱵᱟᱭ ᱫᱟᱞᱮᱫ ᱢᱮᱭᱟ ᱵᱚᱞᱮ᱾ ᱨᱟᱹᱜᱤ ᱦᱚᱪᱚ ᱢᱮᱭᱟ᱾ ᱮᱭᱟ, ᱚᱠᱟ ᱥᱮᱫ ᱩᱱᱠᱤᱱ ᱦᱚᱸᱠᱤᱱ ᱪᱟᱞᱟᱣᱮᱱᱟ? ᱦᱟᱯᱮ ᱠᱟᱹᱴᱤᱡ ᱤᱧ ᱯᱟᱸᱡᱟ ᱞᱮᱠᱤᱱ ᱜᱮ᱾